ᱯᱷᱮᱥᱵᱩᱠ ᱨᱮ ᱵᱷᱤᱰᱤᱭᱳ ᱵᱮᱱᱟᱣ ᱠᱟᱛᱮ 1500 ᱰᱚᱞᱟᱨᱥ, ᱢᱮᱱᱮᱫ ᱫᱚ 1500 ᱰᱚᱞᱟᱨ ᱵᱳᱱᱟᱥ ᱯᱚᱭᱮᱱᱴ ᱧᱟᱢ ᱦᱩᱭ ᱠᱟᱱᱟ᱾ ᱱᱤᱛᱚᱜ ᱚᱱᱟ 1500 ᱰᱚᱞᱟᱨ ᱡᱩᱫᱤ ᱤᱱᱰᱤᱭᱟᱱ ᱨᱩᱯᱤᱥ ᱛᱮ ᱥᱮ ᱠᱟᱨᱮᱱᱥᱤ ᱛᱮ ᱡᱩᱫᱤ ᱵᱚᱱ ᱠᱚᱱᱵᱷᱟᱨᱴᱟ, ᱯᱨᱟᱭ 1,25,000 ᱠᱷᱚᱱ ᱦᱚᱸ ᱡᱟᱹᱥᱛᱤ ᱠᱟᱹᱣᱰᱤ᱾ ᱥᱟᱶᱛᱮ ᱤᱱ ᱥᱴᱨᱤᱢᱤᱝ ᱮᱰᱥ ᱨᱮᱱᱟᱜ ᱢᱚᱱᱤᱴᱟᱭᱡᱮᱥᱚᱱ ᱫᱚ ᱢᱮᱱᱟᱜ ᱜᱮᱭᱟ, ᱚᱱᱟ ᱢᱟ ᱟᱞᱟᱫᱟ ᱠᱟᱹᱣᱰᱤ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, 1500 ᱰᱚᱞᱟᱨ ᱥᱮ 1,25,000 ᱴᱟᱠᱟ ᱵᱳᱱᱟᱥ ᱪᱤᱠᱟᱹᱛᱮ ᱧᱟᱢ ᱦᱩᱭᱱᱟ, ᱚᱱᱟ ᱵᱟᱨᱮᱛᱮ ᱛᱮᱦᱮᱧ ᱰᱤᱴᱮᱞᱥ ᱤᱧ ᱢᱮᱛᱟ ᱯᱮᱭᱟ᱾ ᱮᱢᱱᱤ ᱛᱮᱜᱮ ᱟᱹᱰᱤ ᱦᱚᱲ ᱥᱮ ᱟᱹᱰᱤ ᱵᱚᱭᱦᱟ ᱢᱤᱥᱤ ᱠᱚ ᱨᱤᱠᱩᱭᱮᱥᱴ ᱞᱤᱫᱤᱧ ᱛᱟᱦᱮᱸᱫ ᱯᱮ ᱡᱮ, "ᱫᱟᱫᱟ, ᱯᱷᱮᱥᱵᱩᱠ ᱥᱮ ᱤᱭᱩᱴᱤᱭᱩᱵ ᱨᱮ ᱠᱚᱱᱴᱮᱱᱴ ᱠᱨᱤᱭᱮᱴᱟᱨ ᱦᱤᱥᱟᱹᱵ ᱛᱮ ᱪᱤᱠᱟᱹᱛᱮ ᱡᱟᱨᱱᱤ ᱞᱮ ᱥᱴᱟᱨᱴ ᱛᱟᱞᱮᱭᱟ?" ᱛᱟᱦᱚᱞᱮ ᱩᱱᱠᱩ ᱡᱟᱦᱟᱸᱭ ᱠᱚ ᱛᱮᱦᱮᱧ ᱠᱚᱱᱴᱮᱱᱴ ᱠᱨᱤᱭᱮᱴᱟᱨ ᱦᱤᱥᱟᱹᱵ ᱛᱮ ᱡᱟᱨᱱᱤ ᱥᱴᱟᱨᱴ ᱵᱩᱡᱷᱟᱹᱣ ᱯᱮᱭᱟ, ᱩᱱᱠᱩ ᱠᱚ ᱱᱚᱣᱟ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱯᱳᱭᱞᱳ ᱨᱮᱜᱮᱧ ᱞᱟᱹᱭ ᱞᱮᱜᱮ, ᱡᱩᱫᱤ ᱯᱷᱮᱥᱵᱩᱠ ᱥᱮ ᱤᱭᱩᱴᱤᱭᱩᱵ ᱠᱚᱨᱮ ᱵᱷᱤᱰᱤᱭᱳ ᱵᱮᱱᱟᱣ ᱵᱩᱡᱷᱟᱹᱣ ᱯᱮᱭᱟ, ᱛᱟᱦᱚᱞᱮᱧ ᱞᱟᱹᱭᱟ, ᱟᱯᱮ ᱚᱠᱟ ᱯᱷᱤᱞᱰ ᱨᱮ ᱥᱮ ᱚᱠᱟ ᱵᱤᱥᱚᱭ ᱨᱮ ᱱᱚᱞᱮᱡᱽ ᱢᱮᱱᱟᱜ ᱛᱟᱯᱮᱭᱟ ᱥᱮ ᱯᱟᱹᱨᱩᱠᱷᱤᱭᱟᱹ ᱜᱮᱭᱟ ᱯᱮ, ᱚᱱᱟ ᱞᱟᱦᱟ ᱯᱷᱤᱜᱟᱨ ᱟᱣᱩᱴ ᱛᱟᱵᱚᱱ ᱯᱮ᱾ ᱪᱮᱫᱟᱜ ᱥᱮ ᱟᱯᱮ ᱡᱟᱦᱟᱸ ᱵᱤᱥᱚᱭ ᱛᱮ ᱥᱮ ᱡᱟᱦᱟᱸ ᱯᱷᱤᱞᱰ ᱨᱮ ᱱᱚᱞᱮᱡᱽ ᱢᱮᱱᱟᱜ ᱛᱟᱯᱮᱭᱟ, ᱡᱩᱫᱤ ᱚᱱᱟ ᱤᱫᱤ ᱠᱟᱛᱮ ᱡᱩᱫᱤ ᱵᱷᱤᱰᱤᱭᱳ ᱠᱚᱯᱮ ᱵᱮᱱᱟᱣᱟ, ᱛᱟᱦᱚᱞᱮ ᱦᱟᱯᱮᱱ ᱫᱟᱨᱟᱢ ᱵᱷᱤᱰᱤᱭᱳ ᱠᱚ ᱠᱚᱱᱴᱤᱱᱤᱭᱩ ᱥᱮ ᱞᱮᱛᱟᱲ ᱜᱮᱯᱮ ᱵᱮᱱᱟᱣ ᱤᱫᱤ ᱫᱟᱲᱮᱭᱟᱜᱼᱟ᱾ ᱟᱨ ᱡᱟᱦᱟᱸ ᱵᱤᱥᱚᱭ ᱛᱮ ᱠᱟᱹᱴᱤᱡ ᱠᱟᱹᱴᱤᱡ ᱱᱚᱞᱮᱡᱽ ᱢᱮᱱᱟᱜ ᱛᱟᱯᱮᱭᱟ ᱥᱮ ᱮᱠᱫᱚᱢ ᱜᱮ ᱱᱚᱞᱮᱡᱽ ᱵᱟᱹᱱᱩᱜ ᱛᱟᱯᱮᱭᱟ, ᱚᱱᱠᱟᱱ ᱵᱤᱥᱚᱭ ᱟᱛᱮ ᱡᱩᱫᱤ ᱵᱷᱤᱰᱤᱭᱳ ᱯᱮ ᱥᱴᱟᱨᱴ ᱛᱟᱵᱚᱱᱟ, ᱛᱟᱦᱚᱞᱮ ᱦᱟᱯᱮᱱ ᱫᱟᱨᱟᱢ ᱵᱷᱤᱰᱤᱭᱳ ᱠᱚ ᱠᱚᱱᱴᱤᱱᱤᱭᱩ ᱵᱟᱝ ᱯᱮ ᱵᱮᱱᱟᱣ ᱫᱟᱲᱮᱭᱟᱜᱼᱟ᱾ ᱟᱨ ᱤᱭᱩᱴᱤᱭᱩᱵ ᱟᱨ ᱯᱷᱮᱥᱵᱩᱠ ᱨᱮᱱᱟᱜ ᱴᱟᱨᱢ ᱥᱮ ᱮᱞᱜᱳᱨᱤᱫᱚᱢ ᱫᱚ ᱦᱩᱭᱩᱜ ᱠᱟᱱᱟ, ᱡᱩᱫᱤ ᱟᱢ ᱠᱚᱱᱴᱤᱱᱤᱭᱩ ᱵᱷᱤᱰᱤᱭᱳ ᱵᱟᱢ ᱵᱮᱱᱟᱣ ᱫᱟᱲᱮᱭᱟᱜᱼᱟ, ᱛᱟᱦᱚᱞᱮ ᱟᱢᱟᱜ ᱪᱮᱱᱮᱞ ᱥᱮ ᱯᱮᱡᱽ ᱨᱮᱱᱟᱜ ᱨᱤᱪ ᱰᱟᱣᱩᱱ ᱜᱚᱫᱚᱜ ᱛᱟᱢᱟ᱾ ᱟᱨ ᱯᱮᱡᱽ ᱨᱮᱱᱟᱜ ᱨᱤᱪ ᱥᱮ ᱪᱮᱱᱮᱞ ᱨᱮᱱᱟᱜ ᱨᱤᱪ ᱡᱩᱫᱤ ᱰᱟᱣᱩᱱᱚᱜ ᱛᱟᱢᱟ, ᱛᱟᱦᱚᱞᱮ ᱟᱢ ᱠᱟᱹᱣᱰᱤ ᱦᱚᱸ ᱩᱱᱟᱹᱜ ᱠᱟᱹᱣᱰᱤ ᱵᱟᱢ ᱠᱟᱢᱟᱣ ᱫᱟᱲᱮᱭᱟᱜᱼᱟ᱾ ᱯᱷᱮᱥᱵᱩᱠ, ᱤᱭᱩᱴᱤᱭᱩᱵ ᱨᱮ ᱵᱷᱤᱰᱤᱭᱳ ᱯᱳᱥᱴ ᱠᱟᱛᱮ ᱤᱱᱠᱟᱢ ᱨᱮᱱᱟᱜ ᱯᱳᱭᱞᱳ ᱰᱟᱦᱟᱨ ᱫᱚ ᱦᱩᱭᱩᱜ ᱠᱟᱱᱟ ᱮᱰᱥ ᱢᱚᱱᱤᱴᱟᱭᱡᱮᱥᱚᱱ᱾ ᱯᱷᱮᱥᱵᱩᱠ ᱨᱮᱫᱚ 5000 ᱯᱷᱚᱞᱳᱣᱟᱨᱥ ᱟᱨ 60,000 ᱣᱟᱪᱤᱝ ᱴᱟᱭᱤᱢ ᱠᱚᱢᱯᱞᱤᱴ ᱞᱮᱱᱠᱷᱟᱱ ᱜᱮ ᱯᱮᱡᱽ ᱤᱱ ᱥᱴᱨᱤᱢᱤᱝ ᱮᱰᱥ ᱢᱚᱱᱤᱴᱟᱭᱡᱮᱥᱚᱱ ᱦᱩᱭᱩᱜ ᱛᱟᱢᱟ᱾ ᱤᱭᱩᱴᱤᱭᱩᱵ ᱨᱮᱫᱚ 1000 ᱥᱟᱵᱥᱠᱨᱟᱭᱵᱟᱨ ᱟᱨ 3000 ᱟᱣᱟᱨ ᱣᱟᱪᱤᱝ ᱴᱟᱭᱤᱢ ᱠᱚᱢᱯᱞᱤᱴ ᱞᱮᱱᱠᱷᱟᱱ ᱜᱮ ᱤᱭᱩᱴᱤᱭᱩᱵ ᱮᱰ ᱢᱚᱱᱤᱴᱟᱭᱡᱮᱥᱚᱱ ᱚᱱᱚᱜ ᱛᱟᱯᱮᱭᱟ᱾ ᱟᱫᱚ ᱠᱚᱱᱴᱤᱱᱤᱭᱩ ᱵᱷᱤᱰᱤᱭᱳ ᱯᱮ ᱟᱯᱞᱳᱰ ᱤᱫᱤ ᱞᱮᱱᱠᱷᱟᱱ ᱜᱮ ᱤᱱᱠᱟᱢ ᱦᱩᱭᱩᱜ ᱛᱟᱯᱮᱭᱟ᱾ ᱫᱚᱥᱟᱨ ᱤᱱᱠᱟᱢ ᱨᱮᱱᱟᱜ ᱯᱨᱚᱥᱮᱥ ᱫᱚ ᱦᱩᱭᱩᱜ ᱠᱟᱱᱟ ᱮᱯᱷᱤᱞᱤᱭᱮᱴᱮᱰ ᱢᱟᱨᱠᱮᱴᱤᱝ᱾ ᱠᱳᱱᱳ ᱠᱳᱢᱯᱟᱱᱤ ᱥᱟᱶ ᱠᱚᱱᱴᱟᱠᱴ ᱠᱟᱛᱮ ᱩᱱᱠᱩᱣᱟᱜ ᱠᱳᱱᱳ ᱯᱨᱚᱰᱟᱠᱴ ᱨᱮᱱᱟᱜ ᱞᱤᱝᱠ ᱠᱚ ᱥᱮᱱᱰ ᱟᱢᱟ, ᱚᱱᱟ ᱞᱤᱝᱠ ᱨᱮ ᱠᱞᱤᱠ ᱠᱟᱛᱮ ᱡᱟᱦᱟᱸᱭ ᱜᱮ ᱚᱱᱟ ᱯᱨᱚᱰᱟᱠᱴ ᱠᱚ ᱦᱟᱛᱟᱣᱟ, ᱟᱢ ᱢᱤᱫᱴᱟᱝ ᱠᱚᱢᱤᱥᱚᱱ ᱠᱚ ᱮᱢᱟᱢᱟ᱾ ᱱᱚᱣᱟ ᱨᱮᱱᱟᱜ ᱟᱹᱰᱤ ᱢᱟᱨᱟᱝ ᱥᱮ ᱵᱷᱟᱜᱮ ᱫᱟᱹᱭᱠᱟᱹ ᱫᱚ ᱦᱩᱭᱩᱜ ᱠᱟᱱᱟ ᱮᱢᱟᱡᱚᱱ᱾ ᱮᱢᱟᱡᱚᱱ ᱨᱮᱱᱟᱜ ᱠᱳᱱᱳ ᱯᱨᱚᱰᱟᱠᱴ ᱟᱢ ᱮᱯᱷᱤᱞᱤᱭᱮᱴᱮᱰ ᱠᱟᱛᱮᱢ ᱟᱹᱠᱷᱨᱤᱧ ᱫᱟᱲᱮᱭᱟᱜᱼᱟ, ᱚᱱᱟ ᱨᱮᱱᱟᱜ ᱠᱚᱢᱤᱥᱚᱱ ᱠᱤᱪᱷᱩᱢ ᱧᱟᱢᱟ ᱟᱢ, ᱡᱟᱦᱟᱸ ᱫᱚ ᱤᱧ ᱱᱤᱡᱮᱧ ᱠᱚᱨᱟᱣ ᱜᱮᱭᱟ᱾ ᱛᱮᱥᱟᱨ ᱤᱱᱠᱟᱢ ᱨᱮᱱᱟᱜ ᱯᱨᱚᱥᱮᱥ ᱫᱚ ᱦᱩᱭᱩᱜ ᱠᱟᱱᱟ ᱵᱨᱮᱱᱰ ᱠᱳᱞᱟᱵᱳᱨᱮᱥᱚᱱ᱾ ᱱᱚᱣᱟ ᱫᱚ ᱦᱩᱭᱩᱜ ᱠᱟᱱᱟ ᱦᱩᱰᱤᱧ ᱢᱟᱨᱟᱝ ᱢᱟᱡᱷᱟᱨᱤ ᱠᱳᱢᱯᱟᱱᱤ ᱵᱨᱮᱱᱰ ᱨᱮᱱ ᱳᱱᱟᱨᱥ ᱟᱢ ᱥᱟᱶ ᱠᱚ ᱠᱚᱱᱴᱟᱠᱴ ᱠᱟᱛᱮ ᱟᱠᱚᱣᱟᱜ ᱯᱨᱚᱰᱟᱠᱴ ᱠᱚᱨᱮᱱᱟᱜ ᱮᱰᱵᱷᱮᱴᱟᱭᱤᱡᱽᱢᱮᱱᱴ ᱠᱚ ᱩᱫᱩᱜ ᱦᱚᱪᱚ ᱢᱮᱭᱟ᱾ ᱚᱱᱟ ᱵᱟᱵᱚᱫ ᱛᱮ ᱢᱤᱫᱴᱟᱝ ᱵᱷᱟᱜᱮ ᱮᱢᱟᱣᱩᱱᱴ ᱨᱮᱱᱟᱜ ᱠᱟᱹᱣᱰᱤ ᱠᱚ ᱮᱢᱟᱢᱟ᱾ ᱢᱩᱪᱟᱹᱫ ᱵᱷᱮᱜᱟᱨ ᱠᱟᱛᱮ ᱮᱰᱥ ᱮᱱᱰ ᱯᱟᱨᱯᱷᱚᱨᱢᱮᱱᱥ ᱪᱮᱛᱟᱱ ᱰᱤᱯᱮᱱᱰ ᱠᱟᱛᱮ ᱢᱤᱫ ᱵᱟᱨ ᱞᱟᱠᱷ ᱠᱟᱹᱣᱰᱤ ᱤᱱᱠᱟᱢ ᱜᱟᱱᱚᱜᱼᱟ᱾ ᱱᱚᱣᱟ ᱫᱚ ᱠᱷᱟᱹᱞᱤ ᱯᱷᱮᱥᱵᱩᱠ ᱨᱮᱜᱮ ᱯᱚᱥᱤᱵᱮᱞ ᱠᱟᱱᱟ ᱥᱮ ᱯᱷᱮᱥᱵᱩᱠ ᱨᱮᱜᱮ ᱠᱚ ᱮᱢᱚᱜ ᱠᱟᱱᱟ, ᱡᱮᱞᱮᱠᱟ ᱮᱰᱥ ᱚᱱ ᱨᱤᱞᱥ ᱟᱨ ᱯᱷᱮᱥᱵᱩᱠ ᱯᱟᱨᱯᱷᱚᱨᱢᱮᱱᱥ ᱵᱳᱱᱟᱥ ᱯᱨᱳᱜᱨᱟᱢ᱾ ᱱᱚᱣᱟ ᱯᱟᱨᱯᱷᱚᱨᱢᱮᱱᱥ ᱵᱳᱱᱟᱥ ᱠᱷᱚᱱ ᱜᱮ ᱢᱟᱱᱛᱷᱞᱤ 1,25,000 ᱴᱟᱠᱟ ᱤᱱᱠᱟᱢ ᱦᱩᱭᱩᱜ ᱠᱟᱱᱟ᱾ ᱟᱯᱮ ᱦᱚᱸ ᱡᱩᱫᱤ ᱱᱚᱝᱠᱟ ᱤᱱᱠᱟᱢ ᱥᱟᱱᱟᱭᱮᱫ ᱯᱮᱭᱟ, ᱟᱫᱚ ᱵᱟᱝ ᱵᱤᱞᱚᱢ ᱠᱟᱛᱮ ᱞᱚᱜᱚᱱ ᱜᱮ ᱥᱳᱥᱟᱞ ᱢᱤᱰᱤᱭᱟ ᱨᱮ ᱠᱚᱱᱴᱮᱱᱴ ᱵᱮᱱᱟᱣ ᱮᱦᱚᱵ ᱛᱟᱵᱚᱱ ᱯᱮ᱾ ᱡᱟᱦᱟᱸᱭ ᱠᱚ ᱤᱱᱴᱟᱨᱮᱥᱴᱮᱰ ᱜᱮᱭᱟ ᱯᱮ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨᱦᱚᱸ ᱱᱚᱝᱠᱟᱱᱟᱜ ᱜᱮ ᱦᱟᱯᱮᱱ ᱫᱟᱨᱟᱢ ᱵᱷᱤᱰᱤᱭᱳ ᱵᱮᱱᱟᱣ ᱠᱟᱛᱮ ᱤᱧ ᱟᱹᱜᱩᱭᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱟᱵᱚᱨᱮᱱ ᱵᱚᱭᱦᱟ ᱢᱤᱥᱤ ᱠᱚᱴᱷᱮᱱ ᱥᱮᱭᱟᱨ ᱛᱟᱵᱚᱱ ᱯᱮ, ᱟᱨ ᱥᱟᱶᱛᱮ ᱟᱞᱮᱭᱟᱜ ᱚᱞ ᱤᱛᱩᱱ ᱯᱷᱮᱥᱵᱩᱠ ᱯᱮᱡᱽ ᱯᱷᱚᱞᱚᱭ ᱛᱟᱞᱮ ᱯᱮ, ᱟᱨ ᱤᱭᱩᱴᱤᱭᱩᱵᱽ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱡᱚᱦᱟᱨ᱾